ᱪᱷᱤ, ᱪᱷᱤ, ᱪᱷᱤ᱾ ᱩᱱᱟᱹᱜ ᱞᱟᱡᱟᱣ᱾ ᱡᱟᱦᱟᱸᱭ ᱜᱮᱠᱚ ᱧᱟᱢᱮᱫ ᱞᱤᱧᱟ, ᱫᱩᱞᱤᱭᱟᱜ ᱠᱟᱛᱷᱟ ᱜᱮᱠᱚ ᱢᱮᱛᱟᱞᱤᱧ ᱠᱟᱱᱟ᱾ ᱟᱸᱡᱚᱢ ᱟᱸᱡᱚᱢ ᱛᱮ ᱞᱩᱛᱩᱨ ᱠᱷᱚᱱ ᱛᱟᱞᱟ ᱪᱟᱵᱟᱭᱮᱱᱟ᱾ ᱩᱱᱟᱹᱜ ᱤᱧ ᱪᱤᱠᱟᱹᱭᱮ ᱠᱟᱱ ᱨᱮᱦᱚᱸ ᱢᱤᱫᱴᱟᱝ ᱠᱟᱛᱷᱟ ᱦᱚᱸ ᱵᱟᱭ ᱢᱮᱛᱟᱣᱟᱜ ᱠᱟᱱᱟ᱾ ᱢᱟᱹᱭ ᱫᱚ ᱛᱮᱦᱮᱧ ᱫᱚ ᱚᱠᱟ ᱛᱮᱪᱚᱭ ᱯᱤᱰᱜᱟᱹᱣ ᱜᱚᱫ ᱟᱠᱟᱱᱟ᱾ ᱛᱩᱨ ᱦᱮᱡ ᱛᱮᱫ ᱦᱮᱡ ᱦᱚᱪᱚᱣᱟᱱ, ᱵᱷᱟᱹᱜᱤ ᱚᱠᱚᱡ ᱛᱤᱧ ᱵᱩᱡᱷᱟᱹᱣ ᱦᱚᱪᱚᱭᱮ ᱠᱟᱱᱟ᱾ ᱮᱭ ᱭᱩ, ᱭᱩ, ᱚᱠᱟ ᱛᱮᱞᱟᱝ ᱪᱷᱚᱱᱴᱟᱣ ᱜᱚᱫ ᱞᱮᱱᱟ ᱫᱩᱞᱤ? ᱫᱟᱫᱟ ᱥᱟᱞᱟᱜ BDO office ᱛᱮ ᱭᱩ᱾ ᱩᱱᱫᱤᱱ ᱠᱷᱚᱱᱟᱜ ᱤᱧ ᱢᱮᱛᱟᱢ ᱠᱟᱱᱟ, ᱩᱱᱤ ᱥᱚᱸᱜᱮ ᱚᱠᱟ ᱛᱮᱦᱚᱸ ᱟᱞᱚᱢ ᱪᱟᱞᱟᱜᱼᱟ, ᱟᱨᱮᱢ ᱪᱟᱞᱟᱣ ᱜᱚᱫ ᱟᱠᱟᱱᱟ᱾ ᱫᱟᱫᱟ ᱥᱟᱶᱛᱮ ᱡᱟᱦᱟᱸ ᱥᱮᱱ ᱪᱟᱞᱟᱜ ᱛᱮ ᱵᱟᱹᱲᱤᱡ ᱦᱩᱭᱩᱜ ᱠᱟᱱ ᱛᱤᱧᱟᱹ ᱭᱩ? ᱤᱧᱟᱜ ᱚᱱᱠᱟ ᱜᱮᱛᱟᱢ ᱠᱟᱛᱷᱟ᱾ ᱛᱮᱦᱮᱧ ᱦᱚᱸ ᱜᱚ ᱵᱟᱵᱟ ᱵᱟᱢ ᱩᱨᱩᱢ ᱞᱮᱫ ᱞᱤᱧᱟ᱾ ᱫᱟᱞᱤᱧ ᱢᱮ ᱭᱩ, ᱫᱟᱞᱤᱧ ᱢᱮ᱾ ᱟᱢ ᱫᱚ ᱤᱧᱤᱡ ᱛᱚᱣᱟ ᱫᱟᱨᱮ, ᱠᱚᱵᱚᱡ ᱨᱮᱱᱟᱜ ᱟᱹᱭᱫᱟᱹᱨᱤ ᱢᱮᱱᱟᱜ ᱛᱟᱢᱟ᱾ ᱫᱟᱞᱤᱧ ᱢᱮ, ᱠᱟᱹᱭ ᱨᱮᱫᱚ ᱥᱟᱦᱟᱣ ᱛᱮᱜᱮ ᱦᱩᱭᱩᱜ ᱛᱤᱧᱟᱹ ᱭᱩ᱾ ᱱᱤᱛ ᱦᱚᱸ ᱢᱚᱪᱟ ᱪᱮᱛᱟᱱ ᱢᱚᱪᱟ ᱪᱟᱞᱟᱜ ᱠᱟᱱ ᱛᱟᱢᱟ᱾ ᱞᱟᱹᱭ ᱠᱮᱭᱟᱢ ᱭᱩ, ᱢᱟᱱᱩ ᱫᱟᱫᱟ ᱫᱚ ᱛᱚᱵᱮ ᱚᱞᱚᱜ ᱯᱟᱲᱦᱟᱣ ᱵᱩᱜᱤ ᱵᱟᱹᱲᱤᱡ ᱧᱮᱧᱮᱞ ᱞᱟᱹᱜᱤᱫ ᱛᱮᱫᱚ ᱵᱟᱝ ᱵᱚᱱ ᱫᱚᱦᱚ ᱟᱠᱟᱫᱮᱭᱟ᱾ ᱵᱟᱢ ᱵᱟᱲᱟᱭᱟ? ᱟᱢ ᱫᱚᱢ ᱛᱟᱲᱟᱢ ᱜᱟᱸᱰᱮ ᱠᱟᱱᱛᱮ ᱥᱟᱶᱛᱟ ᱨᱮ ᱵᱟᱹᱲᱤᱡ ᱢᱮᱱᱛᱮ ᱠᱚ ᱞᱮᱠᱷᱟ ᱢᱮᱭᱟ᱾ ᱟᱢ ᱠᱷᱟᱹᱛᱤᱨ ᱛᱟᱭᱚᱢ ᱫᱟᱨᱟᱢ ᱢᱟᱹᱭ ᱛᱟᱠᱚ ᱨᱮᱱ ᱯᱮᱲᱟ ᱵᱟᱝ ᱠᱚ ᱞᱟᱜᱟᱜᱼᱟ᱾ ᱤᱧ ᱫᱚ ᱚᱠᱚᱭᱮ ᱛᱟᱲᱟᱢ ᱜᱟᱸᱰᱮ ᱟᱠᱟᱫᱤᱧᱟ? ᱟᱯᱮ ᱜᱮᱛᱚ, ᱟᱯᱮ ᱜᱮᱛᱚ ᱥᱟᱶᱛᱟ ᱨᱮ ᱫᱩᱥᱤ ᱢᱮᱱᱛᱮ ᱯᱮ ᱞᱮᱠᱷᱟ ᱦᱚᱪᱚ ᱟᱠᱟᱫᱤᱧᱟ᱾ ᱟᱫᱚ ᱚᱱᱟᱛᱮ ᱞᱟᱹᱠᱛᱤ ᱨᱮ ᱫᱟᱫᱟ ᱥᱚᱸᱜᱮ ᱪᱟᱞᱟᱜ ᱦᱚᱸ ᱢᱟᱱᱟ ᱜᱮᱭᱟ ᱭᱩ? ᱦᱮᱸ ᱱᱟ ᱦᱮᱸ, ᱱᱮᱛᱟᱨ ᱫᱚᱢ ᱜᱤᱫᱽᱨᱟᱹ ᱜᱮᱭᱟ ᱥᱮ ᱪᱮᱫ? ᱩᱱᱤ ᱥᱟᱶᱛᱮ ᱜᱚᱭᱚᱨ ᱜᱚᱭᱚᱨ ᱵᱟᱲᱟᱭᱟ, ᱮᱠᱞᱟ ᱪᱟᱞᱟᱜ ᱫᱚᱢ ᱪᱤᱠᱟᱹᱜᱼᱟ? ᱛᱩᱞ ᱢᱮᱭᱟ ᱥᱮ ᱠᱚ ᱪᱮᱫᱟ? ᱵᱷᱟᱜᱮ ᱜᱮ ᱛᱚ ᱭᱩ, ᱤᱧ ᱠᱷᱟᱹᱛᱤᱨ ᱛᱮ ᱪᱮᱫ ᱠᱟᱛᱷᱟ ᱦᱚᱸ ᱟᱸᱡᱚᱢ ᱵᱟᱝ ᱦᱩᱭᱩᱜ ᱛᱟᱢᱟ᱾ ᱟᱢ ᱫᱚ ᱟᱨᱦᱚᱸ ᱠᱚ ᱤᱫᱤ ᱢᱮᱭᱟ ᱥᱮ ᱪᱮᱫ? ᱟᱢ ᱫᱚ ᱦᱚᱲ ᱧᱮᱞ ᱡᱚᱝ ᱢᱮ᱾ ᱭᱩ, ᱭᱩ ᱜᱚ, ᱪᱮᱫ ᱮᱢ ᱞᱟᱹᱭ ᱠᱮᱫᱟ ᱭᱩ? ᱟᱢ ᱜᱮ ᱪᱮᱫ ᱮᱛᱚᱢ ᱠᱚᱭᱮ ᱨᱮᱢ ᱪᱟᱪᱚ ᱨᱟᱠᱟᱵᱤᱧᱟ? ᱚᱱᱟ ᱵᱟᱝ ᱠᱟᱛᱮ ᱵᱟᱹᱲᱤᱡ ᱰᱟᱦᱟᱨ ᱛᱮ ᱪᱟᱪᱚᱢ ᱨᱤᱠᱟᱹᱭᱮᱫᱟ ᱭᱩ᱾ ᱵᱟᱝ ᱭᱩ, ᱤᱧ ᱫᱚ ᱚᱱᱠᱟᱱ ᱰᱟᱹᱨ ᱥᱟᱵ ᱠᱷᱚᱱ ᱫᱚ ᱢᱤᱫ ᱵᱤᱛᱟᱹ ᱵᱟᱵᱮᱨ ᱜᱮ ᱪᱟᱞᱟᱹᱧ ᱵᱮᱱ ᱭᱩ᱾ ᱮᱱᱛᱮ ᱨᱮᱦᱚᱸ ᱚᱱᱠᱟᱱ ᱠᱟᱛᱷᱟ ᱫᱚ ᱟᱞᱚᱢ ᱢᱮᱛᱟᱹᱧᱟ ᱭᱩ᱾ ᱪᱮᱫ ᱪᱤᱠᱟᱹᱭᱮᱱ ᱛᱮ ᱫᱷᱩᱞᱤ ᱫᱚ ᱩᱱᱟᱹᱜ ᱵᱚᱠᱚᱫ ᱵᱚᱠᱚᱫᱚᱜ ᱠᱟᱱᱟ? ᱛᱤᱱᱟᱹᱜ ᱠᱟᱛᱷᱟ ᱠᱚ ᱨᱚᱨᱚᱲ ᱠᱟᱱᱟ, ᱟᱢ ᱦᱚᱸᱛᱚᱢ ᱟᱸᱡᱚᱢᱮᱫ ᱜᱮᱭᱟ᱾ ᱚᱱᱟ ᱠᱚᱜᱮᱧ ᱵᱩᱡᱷᱟᱹᱣ ᱵᱟᱲᱟᱭᱮ ᱠᱟᱱ ᱠᱷᱟᱱᱮ ᱪᱷᱟᱝ ᱪᱷᱟᱝᱚᱜ ᱠᱟᱱᱟ᱾ ᱫᱟᱞ ᱩᱰᱩᱠᱮᱢ, ᱫᱟᱞ ᱩᱰᱩᱠᱮᱢ ᱥᱮ, ᱚᱱᱠᱟᱱ ᱜᱤᱫᱽᱨᱟᱹ ᱛᱮᱫᱚ ᱵᱟᱝᱞᱟᱝ ᱜᱤᱫᱽᱨᱟᱹᱜᱼᱟ᱾ ᱵᱩᱜᱤ ᱵᱟᱹᱲᱤᱡ ᱵᱩᱡᱽ ᱨᱮᱱᱟᱜ ᱟᱹᱠᱤᱞ ᱛᱟᱦᱮᱱ ᱛᱮᱫᱚ ᱛᱤᱥ ᱦᱚᱸ ᱵᱟᱹᱲᱤᱡᱟᱜ ᱫᱚ ᱚᱦᱚᱧ ᱥᱟᱦᱟᱣ ᱠᱮᱭᱟ ᱵᱟᱵᱟ, ᱛᱤᱥ ᱦᱚᱸ ᱵᱟᱝ᱾ ᱢᱟᱱᱩ ᱟᱨ ᱢᱟᱥᱴᱟᱨ ᱯᱟᱲᱦᱟᱣ ᱫᱚ ᱠᱤᱱ ᱪᱷᱟᱹᱭᱮ ᱠᱟᱱᱟ, ᱜᱤᱫᱽᱨᱟᱹ ᱛᱮᱫ ᱠᱤᱱ ᱵᱟᱹᱲᱤᱡ ᱠᱮᱫᱮᱭᱟ᱾ ᱵᱟᱝᱠᱷᱟᱱ ᱩᱱᱟᱹᱜ ᱫᱚ ᱵᱟᱭ ᱢᱚᱪᱟ ᱠᱮᱭᱟ᱾ ᱟᱢ ᱫᱚ ᱜᱟᱯᱟ ᱜᱮ ᱯᱟᱲᱦᱟᱜ ᱪᱟᱞᱟᱜ ᱵᱚᱱᱫᱚᱭᱮᱢ ᱛᱚ᱾ ᱡᱟᱦᱟᱸ ᱛᱤᱱᱟᱹᱜ ᱚᱱᱟ ᱚᱲᱟᱜ ᱨᱮ ᱯᱚᱛᱚᱵ ᱢᱮᱱᱟᱜᱼᱟ, ᱡᱷᱚᱛᱚ ᱱᱚᱰᱮ ᱟᱹᱜᱩᱭ ᱢᱮᱥᱮ᱾ ᱟᱨ ᱧᱮᱞᱮᱭᱟᱹᱧ ᱪᱮᱫ ᱯᱟᱲᱦᱟᱣ ᱯᱟᱲᱦᱟᱣ ᱠᱟᱛᱮ ᱠᱩᱧᱪᱤᱛ ᱢᱚᱱᱮᱭ ᱢᱟᱨᱥᱟᱞ ᱮᱫᱟ᱾ ᱪᱚᱞᱚ ᱛᱚ, ᱱᱤᱛ ᱜᱮ ᱟᱹᱜᱩ ᱜᱚᱲᱚᱣᱟᱹᱧ ᱢᱮ᱾ ᱦᱮᱸ, ᱪᱚᱞᱚ᱾ ᱚ, ᱢᱟᱨᱟᱝ ᱵᱩᱲᱦᱤ, ᱦᱮᱡ ᱟᱠᱟᱱᱟᱢ? ᱥᱚᱧᱡᱚᱭ ᱟᱨ ᱨᱚᱧᱡᱚᱱ ᱫᱚ ᱟᱹᱣᱨᱤ ᱠᱤᱱ ᱦᱤᱡᱩᱜᱼᱟ ᱱᱤᱛ ᱦᱚᱸ? ᱩᱱᱠᱤᱱ ᱫᱚ ᱵᱚᱞ ᱠᱷᱮᱞ ᱨᱮᱱᱟᱜ ᱯᱷᱟᱭᱱᱮᱞ ᱢᱮᱱᱟᱜ ᱛᱟᱠᱚᱣᱟ, ᱚᱱᱛᱮ ᱠᱤᱱ ᱪᱟᱞᱟᱣ ᱟᱠᱟᱱᱟ᱾ ᱚ, ᱟᱪᱪᱷᱟ, ᱴᱷᱤᱠ ᱜᱮᱭᱟ᱾ ᱛᱚᱵᱮ ᱫᱮᱱ, ᱛᱮᱦᱮᱧ ᱫᱚ ᱟᱢᱟᱜ ᱱᱟᱜᱟᱢ ᱯᱩᱛᱷᱤ ᱨᱮᱱᱟᱜ ᱯᱚᱲᱟ ᱜᱤᱧ ᱦᱟᱛᱟᱣ ᱞᱮᱛᱟᱢ ᱜᱮ᱾ ᱛᱮᱦᱮᱧ ᱫᱚ ᱯᱚᱲᱟ ᱵᱟᱝ ᱦᱩᱭ ᱟᱠᱟᱱ ᱛᱤᱧᱟᱹ ᱫᱟᱫᱟ᱾ ᱦᱚᱞᱟ ᱨᱳᱵᱵᱟᱨ ᱯᱟᱨᱚᱢᱮᱱ ᱨᱮᱦᱚᱸ ᱯᱚᱲᱟ ᱵᱟᱝ ᱦᱩᱭ ᱟᱠᱟᱱ ᱛᱟᱢᱟ? ᱪᱮᱫᱟᱜ ᱵᱟᱝ ᱦᱩᱭ ᱟᱠᱟᱱ ᱛᱟᱢᱟ? ᱛᱷᱤᱨ ᱟᱠᱟᱱ ᱫᱚᱢ? ᱚᱠᱚᱭ? ᱚᱠᱚᱭ ᱚᱱᱛᱮ ᱨᱮ? ᱚ, ᱢᱟᱱᱩ, ᱫᱮᱞᱟ, ᱫᱮᱞᱟ ᱦᱤᱡᱩᱜ ᱢᱮ ᱱᱚᱛᱮ ᱜᱮ᱾ ᱪᱮᱫ ᱮᱢ ᱞᱟᱹᱭᱫᱟ ᱢᱟᱥᱴᱟᱨ ᱫᱟ? ᱢᱟᱨᱟᱝ ᱢᱟᱹᱭ ᱫᱚ ᱪᱤᱠᱟᱹ ᱟᱠᱟᱱᱟ? ᱢᱤᱫ ᱦᱟᱯᱛᱟ ᱞᱟᱦᱟ ᱠᱷᱚᱱᱟᱜ ᱢᱟᱛᱚ ᱯᱚᱲᱟ ᱜᱮ ᱵᱟᱝ ᱦᱩᱭᱩᱜ ᱠᱟᱱ ᱛᱟᱭᱟ᱾ ᱱᱤᱛ ᱢᱟᱛᱚ ᱠᱩᱞᱤᱭᱮ ᱠᱟᱱ ᱠᱷᱟᱱ ᱨᱚᱲ ᱜᱮ ᱵᱟᱭ ᱨᱚᱲ ᱠᱟᱱᱟ᱾ ᱩᱠᱩᱨ ᱵᱟᱝ, ᱚᱱᱠᱟᱨᱮ ᱪᱤᱠᱟᱹ ᱟᱠᱟᱱᱟᱭ? ᱟᱨ ᱩᱠᱩᱨ ᱚᱠᱟ ᱛᱮᱦᱚᱸ ᱛᱚ ᱵᱟᱭ ᱪᱟᱞᱟᱣ ᱟᱠᱟᱱᱟ᱾ ᱢᱟᱱᱩ ᱫᱚ ᱟᱢ ᱢᱟᱨᱟᱝᱵᱟ ᱨᱮᱱ ᱜᱤᱫᱽᱨᱟᱹ ᱠᱟᱱ ᱨᱮᱦᱚᱸᱭ ᱱᱤᱡᱮᱨ ᱢᱤᱥᱨᱟ ᱠᱷᱚᱱᱟᱜ ᱢᱤᱨᱩᱛᱤ ᱦᱚᱸᱛᱚ ᱮᱴᱟᱜ ᱫᱚ ᱵᱟᱭ ᱢᱚᱱᱮ ᱟᱠᱟᱫ ᱢᱮᱭᱟ᱾ ᱟᱢ ᱠᱤᱢ ᱞᱟᱹᱭ ᱠᱮᱭᱟ ᱢᱟᱹᱭ, ᱜᱚ ᱵᱟᱵᱟ ᱯᱚᱭᱥᱟ ᱵᱟᱝ ᱠᱤᱱ ᱮᱢ ᱟᱠᱟᱫ ᱢᱮ ᱨᱮ ᱤᱧ ᱵᱟᱹᱧ ᱮᱢ ᱟᱠᱟᱫ ᱢᱮᱭᱟ? ᱥᱮ ᱢᱚᱱᱮᱭᱮᱫᱟ ᱛᱟᱲᱟᱢ ᱜᱟᱸᱰᱮ ᱟᱠᱟᱱ ᱛᱮ ᱵᱟᱯᱞᱟ ᱵᱟᱝ ᱦᱩᱭᱩᱜ ᱛᱤᱧᱟ? ᱛᱟᱲᱟᱢ ᱜᱟᱸᱰᱮ ᱟᱠᱟᱱ ᱛᱮᱫᱚ ᱚᱠᱟ ᱴᱷᱮᱱᱮᱢ ᱪᱤᱠᱟᱹ ᱟᱠᱟᱱᱟ? ᱟᱢ ᱫᱚ ᱢᱚᱱᱮ ᱢᱩᱨᱩᱠ ᱠᱟᱛᱮ ᱯᱟᱲᱦᱟᱜ ᱢᱮ᱾ ᱟᱢᱟᱜ ᱟᱱᱟᱴ ᱡᱟᱸᱜᱮ ᱫᱟᱨᱟᱢ ᱞᱟᱹᱜᱤᱫ ᱟᱹᱞᱤᱧ ᱢᱮᱱᱟᱜ ᱞᱤᱧᱟ᱾ ᱪᱮᱫᱟᱜ ᱵᱟᱢ ᱯᱟᱲᱦᱟᱜ ᱠᱟᱱᱟ? ᱢᱟᱹᱭ, ᱢᱟᱹᱭ, ᱡᱟᱦᱟᱸ ᱪᱤᱠᱟᱹ ᱟᱠᱟᱱ ᱜᱮᱥᱮ, ᱟᱢ ᱫᱚ ᱞᱟᱹᱭᱟᱢ ᱛᱚ᱾ ᱪᱤᱠᱟᱹᱛᱤᱧ ᱯᱟᱲᱦᱟᱜᱼᱟ ᱫᱟᱫᱟ? ᱪᱮᱫ ᱪᱤᱠᱟᱹ ᱟᱠᱟᱱᱟ? ᱞᱟᱹᱭ ᱢᱮᱥᱮ᱾ ᱤᱧ ᱫᱚ ᱜᱚ ᱵᱟᱵᱟ ᱨᱮᱱ ᱜᱤᱫᱽᱨᱟᱹ ᱫᱚ ᱵᱟᱝ ᱠᱟᱹᱱᱟᱹᱧ, ᱚᱱᱟᱛᱮ ᱩᱱᱠᱤᱱᱟᱜ ᱵᱳᱭ ᱛᱮᱫᱚ ᱵᱟᱝᱠᱤᱱ ᱯᱟᱲᱦᱟᱣ ᱦᱚᱪᱚᱣᱟᱹᱧᱟ᱾ ᱥᱟᱱᱟᱢ ᱵᱳᱭ ᱦᱟᱱᱟ ᱚᱲᱟᱜ ᱛᱮ ᱤᱫᱤ ᱠᱟᱛᱮ ᱵᱟᱠᱥᱚ ᱨᱮᱠᱤᱱ ᱫᱚᱦᱚ ᱟᱠᱟᱫᱟ ᱫᱟᱫᱟ᱾ ᱚᱱᱠᱟ ᱟᱠᱟᱫᱟ ᱠᱤᱱ? ᱩᱱᱠᱤᱱ ᱫᱚ ᱢᱟᱹᱱᱢᱤ ᱫᱚᱠᱤᱱ ᱵᱟᱝ ᱠᱟᱱᱟ, ᱵᱟᱝᱠᱷᱟᱱ ᱚᱱᱠᱟ ᱵᱟᱝᱠᱤᱱ ᱵᱮᱣᱦᱟᱨ ᱠᱮᱭᱟ᱾ ᱚᱲᱟᱜ ᱠᱷᱚᱱ ᱦᱚᱸ ᱩᱰᱩᱠ ᱪᱟᱞᱟᱜ ᱠᱤᱱ ᱢᱤᱛᱟᱹᱧ ᱠᱟᱱᱟ ᱫᱟᱫᱟ᱾ ᱡᱟᱦᱟᱸ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱨᱮᱦᱚᱸ ᱚᱲᱟᱜ ᱠᱷᱚᱱ ᱫᱚ ᱟᱞᱚᱢ ᱩᱰᱩᱠ ᱪᱟᱞᱟᱜᱼᱟ ᱢᱟᱹᱭ᱾ ᱥᱟᱨᱟ ᱫᱤᱱ ᱨᱮ ᱢᱤᱫ ᱫᱷᱟᱣ ᱦᱚᱸ ᱨᱚᱲ ᱵᱟᱢ ᱧᱟᱢᱟ, ᱥᱚᱢᱚᱭ ᱨᱮ ᱢᱤᱫ ᱪᱩᱯᱩᱫ ᱫᱟᱠᱟ ᱵᱟᱢ ᱧᱟᱢᱟ, ᱯᱟᱞᱟᱴᱚᱜ ᱞᱟᱹᱜᱤᱫ ᱠᱷᱤᱪᱲᱤ ᱦᱚᱸᱠᱚ ᱩᱠᱩᱭᱟ᱾ ᱱᱤᱝᱠᱟᱹ ᱠᱟᱛᱮ ᱫᱚ ᱪᱤᱠᱟᱹᱛᱤᱧ ᱛᱟᱦᱮᱱᱟ ᱫᱟᱫᱟ? ᱟᱢᱟᱜ ᱥᱟᱱᱟᱢ ᱟᱱᱟᱴ ᱜᱤᱧ ᱡᱟᱸᱜᱮ ᱫᱟᱨᱟᱢ᱾ ᱮᱱᱛᱮ ᱨᱮᱦᱚᱸ ᱟᱢ ᱚᱱᱟ ᱨᱮᱜᱮ ᱚᱞᱚᱜ ᱯᱟᱲᱦᱟᱣ ᱥᱮᱬᱟ ᱠᱟᱛᱮ ᱥᱟᱹᱨᱤ ᱨᱚᱲ, ᱥᱚᱱᱚᱛ ᱦᱚᱨ ᱩᱫᱩᱜ ᱛᱮᱜᱮ ᱦᱩᱭᱩᱜ ᱛᱟᱢᱟ ᱢᱟᱹᱭ᱾ ᱫᱩᱞᱤ ᱢᱟᱹᱭ, ᱟᱞᱚᱢ ᱨᱟᱜᱟ᱾ ᱫᱚ ᱛᱚᱵᱮ ᱟᱢ ᱫᱚ ᱪᱟᱞᱟᱜ ᱢᱮ, ᱩᱭᱦᱟᱹᱨ ᱵᱷᱟᱵᱽᱱᱟ ᱠᱟᱛᱮ ᱞᱤᱧ ᱧᱮᱞ ᱞᱮᱜᱮ᱾ ᱢᱟᱱᱩ ᱵᱷᱟᱹᱭ᱾ ᱫᱟᱫᱟ᱾ ᱢᱤᱫᱴᱟᱝ ᱠᱟᱛᱷᱟᱢ ᱟᱭᱩᱢᱟᱹᱱ ᱫᱟᱲᱮᱭᱟᱜ ᱠᱟᱱᱟ? ᱢᱟᱨᱟᱝ ᱵᱩᱲᱦᱤ ᱫᱚᱢᱮ ᱠᱷᱤᱡᱞᱟᱹᱣ ᱞᱮᱱᱠᱷᱟᱱ ᱡᱤᱣᱤ ᱦᱚᱸᱭ ᱱᱟᱥᱟᱣ ᱫᱟᱲᱮᱭᱟᱛᱟᱭᱟ᱾ ᱱᱚᱣᱟ ᱛᱚ ᱠᱟᱛᱷᱟ ᱠᱟᱱ ᱜᱮᱭᱟ᱾ ᱦᱳᱭ, ᱱᱚᱣᱟ ᱠᱚᱫᱚ ᱟᱠᱚ ᱛᱟᱞᱟᱨᱮ ᱜᱟᱞᱢᱟᱨᱟᱣ ᱞᱮᱠᱷᱟᱱ ᱥᱟᱱᱟᱢᱟᱜ ᱜᱮ ᱡᱩᱛᱩᱜᱼᱟ᱾ ᱛᱚᱵᱮ ᱟᱫᱚ ᱵᱤᱞᱚᱢ ᱜᱮ ᱵᱟᱝ ᱜᱟᱱᱚᱜᱼᱟ᱾ ᱢᱟᱨᱟᱝ ᱢᱟᱹᱭ ᱢᱟᱨᱟᱝ ᱵᱟ ᱴᱷᱮᱱ ᱞᱟᱹᱭ ᱦᱚᱪᱚᱭᱮ ᱦᱩᱭᱩᱜᱼᱟ᱾ ᱢᱟᱨᱟᱝ ᱵᱟ ᱠᱟᱛᱷᱟ ᱫᱚ ᱦᱚᱯᱚᱱ ᱵᱟ, ᱦᱚᱯᱚᱱ ᱜᱚ ᱫᱚ ᱠᱤᱱ ᱟᱸᱡᱚᱢ ᱜᱮᱭᱟ᱾ ᱦᱳᱭ, ᱪᱚᱞᱚ ᱛᱚᱵᱮ, ᱟᱫᱚ ᱵᱟᱞᱟᱝ ᱵᱤᱞᱚᱢᱟ ᱟᱞᱟᱝ᱾ ᱪᱚᱞᱚ᱾ ᱠᱷᱚᱨᱚ, ᱠᱷᱚᱨᱚᱭᱟ, ᱚᱲᱟᱜ ᱨᱮ ᱢᱮᱱᱟᱜ ᱢᱮᱭᱟ? ᱦᱩᱰᱤᱧᱤᱡ ᱫᱚ ᱠᱟᱹᱢᱤ ᱠᱷᱚᱱ ᱟᱹᱣᱨᱤ ᱦᱤᱡᱩᱜ ᱟᱭ ᱜᱳ᱾ ᱫᱮᱞᱟ, ᱫᱩᱲᱩᱵ ᱵᱮᱱ᱾ ᱟᱹᱞᱤᱧ ᱫᱚᱞᱤᱧ ᱢᱚᱱᱮᱭᱮᱫᱟ ᱦᱮᱡ ᱟᱠᱟᱱᱟᱭ ᱡᱟᱹᱱᱤᱡ᱾ ᱟᱪᱪᱷᱟ, ᱴᱷᱤᱠ ᱜᱮᱭᱟ᱾ ᱮ ᱜᱳ, ᱪᱟᱞᱟᱜ ᱠᱟᱱᱟ ᱵᱮᱱ? ᱱᱤᱛ ᱜᱮ ᱦᱤᱡᱩᱜᱼᱟ, ᱫᱩᱲᱩᱵ ᱵᱮᱱ᱾ ᱚ, ᱢᱟᱨᱟᱝ ᱫᱟᱫᱟ, ᱦᱟᱱᱛᱮ ᱨᱮ ᱠᱟᱹᱴᱤᱡ ᱫᱷᱩᱨᱟᱹ ᱫᱷᱩᱨᱤ ᱛᱤᱧ ᱵᱤᱞᱚᱢ ᱮᱱᱟ᱾ ᱟᱫᱚ ᱛᱤᱨᱮᱢ ᱦᱮᱡ ᱟᱠᱟᱱᱟ? ᱠᱷᱟᱱᱮᱠ ᱢᱟᱲᱟᱝ ᱜᱤᱧ ᱦᱮᱡ ᱟᱠᱟᱱᱟ᱾ ᱢᱟ ᱫᱩᱲᱩᱵ ᱢᱮ᱾ ᱛᱟᱯᱚᱨᱮ ᱠᱣᱟᱴᱟᱨ ᱠᱚᱨᱮᱱᱟᱜ ᱠᱷᱚᱵᱚᱨ ᱫᱚ ᱱᱟᱯᱟᱭ ᱵᱟᱲᱟ ᱜᱮᱛᱚ? ᱠᱷᱚᱵᱚᱨ ᱠᱚᱫᱚ ᱴᱷᱤᱠ ᱜᱮᱭᱟ, ᱛᱚᱵᱮ ᱢᱟᱨᱟᱝ ᱵᱩᱰᱷᱤᱭᱟᱜ ᱠᱷᱚᱵᱚᱨ ᱜᱮ ᱚᱠᱟ ᱞᱮᱠᱟᱧ ᱟᱸᱡᱚᱢᱮᱫᱟ? ᱪᱮᱫ ᱠᱚᱵᱤᱱ ᱢᱮᱱ ᱵᱟᱲᱟ ᱟᱭ ᱠᱟᱱᱟ ᱥᱮ ᱪᱮᱛᱟ? ᱩᱠᱩᱨ ᱵᱟᱝ, ᱪᱮᱫ ᱞᱤᱧ ᱢᱮᱛᱟᱭ ᱠᱟᱱᱟ? ᱢᱟᱱᱮ, ᱱᱤᱛᱚᱜ ᱢᱟᱨᱟᱝ ᱵᱩᱰᱷᱤ ᱛᱟᱲᱟᱢ ᱜᱟᱸᱰᱮ ᱠᱷᱟᱹᱛᱤᱨ ᱢᱚᱱᱮ ᱦᱤᱨᱤᱡ ᱯᱟᱹᱥᱤᱨ ᱢᱮᱱᱟᱜ ᱛᱟᱭᱟ᱾ ᱚᱱᱟ ᱛᱟᱞᱟᱨᱮ ᱟᱨᱦᱚᱸ ᱡᱩᱫᱤ ᱫᱩᱠ ᱥᱮᱸᱜᱮᱞ ᱵᱤᱱ ᱩᱥᱠᱩᱨᱟᱜᱼᱟ, ᱛᱚᱵᱮ ᱪᱮᱫ ᱦᱩᱭᱩᱜᱼᱟ ᱵᱩᱡᱷᱟᱹᱣ ᱫᱟᱲᱮᱭᱟᱜ ᱠᱟᱱ ᱜᱮᱭᱟ ᱵᱤᱱ᱾ ᱮ ᱜᱳ, ᱪᱮᱫ ᱵᱟᱝ ᱞᱤᱧ ᱢᱮᱱ ᱟᱠᱟᱫᱮ, ᱟᱪᱪᱷᱟ ᱵᱤᱱ ᱢᱮᱛᱟᱞᱤᱧ ᱠᱟᱱᱟ? ᱟᱹᱞᱤᱧ ᱠᱚ ᱞᱟᱹᱭ ᱟᱠᱟᱣᱟᱫ ᱞᱤᱧ ᱛᱮᱜᱮ ᱛᱚᱞᱤᱧ ᱢᱮᱛᱟᱵᱤᱱ ᱠᱟᱱᱟ᱾ ᱫᱟᱫᱟ, ᱟᱹᱞᱤᱧ ᱦᱩᱭᱩᱢ ᱞᱟᱴᱷᱟ ᱟᱹᱞᱤᱧ ᱠᱟᱱᱟ᱾ ᱫᱩᱥᱤ ᱡᱟᱦᱟᱸᱭᱮ ᱞᱟᱹᱭ ᱟᱠᱟᱫᱟ ᱟᱹᱜᱩᱭᱮᱢ, ᱪᱮᱫ ᱞᱮᱠᱟᱞᱤᱧ ᱞᱟᱹᱭ ᱟᱠᱟᱫᱟ? ᱟᱹᱜᱩ ᱫᱚ ᱵᱟᱝ ᱦᱩᱭᱩᱜᱼᱟ, ᱥᱟᱱᱟᱢ ᱜᱤᱧ ᱵᱩᱡᱽ ᱫᱟᱲᱮᱭᱟᱜ ᱠᱟᱱᱟ ᱵᱚᱠᱚᱧ᱾ ᱠᱩᱲᱤ ᱜᱤᱫᱽᱨᱟᱹ ᱫᱚ ᱦᱚᱲᱟᱜ ᱚᱲᱟᱜ ᱨᱮ ᱪᱩᱞᱦᱟᱹᱭ ᱚᱝᱜᱟ ᱢᱮᱱᱛᱮ ᱵᱟᱢ ᱢᱚᱱᱮ ᱟᱫᱮᱭᱟ, ᱚᱱᱟ ᱛᱮ ᱯᱟᱲᱦᱟᱣ ᱦᱚᱪᱚ ᱵᱟᱝ ᱜᱟᱱᱚᱜᱼᱟ? ᱛᱟᱲᱟᱢ ᱜᱟᱸᱰᱮ ᱟᱠᱟᱱᱟᱭ ᱢᱮᱱᱛᱮ ᱮᱠᱮᱵᱟᱨᱮ ᱡᱚᱜ ᱜᱤᱰᱤ ᱡᱚᱵᱽᱨᱟ ᱞᱮᱠᱟ ᱵᱤᱱ ᱢᱚᱱᱮᱭᱮ ᱠᱟᱱᱟ? ᱢᱟᱨᱟᱝ ᱫᱟᱫᱟ, ᱪᱤᱠᱟᱹᱛᱮ ᱚᱱᱠᱟᱱ ᱠᱟᱛᱷᱟᱢ ᱢᱮᱛᱟᱞᱤᱧ ᱠᱟᱱᱟ? ᱮᱸᱰᱮᱠᱷᱟᱱ ᱜᱤᱫᱽᱨᱟᱹ ᱨᱮᱜᱮ ᱛᱚ ᱞᱤᱧ ᱵᱚᱫ ᱜᱚᱡ ᱠᱮᱠᱚᱣᱟᱞᱤᱧ᱾ ᱱᱚᱣᱟ ᱫᱚ ᱟᱹᱞᱤᱧ ᱥᱟᱶ ᱠᱷᱟᱹᱯᱟᱹᱨᱤᱢ ᱯᱟᱸᱡᱟᱭᱮᱫᱟ᱾ ᱦᱮᱸ, ᱢᱟᱨᱟᱝ ᱵᱩᱰᱷᱤ ᱤᱧᱟᱹᱜ ᱠᱚᱣᱟᱴᱟᱨ ᱛᱮ ᱤᱫᱤ ᱠᱟᱛᱮ ᱯᱚᱨᱤᱠᱠᱷᱟ ᱞᱤᱧ ᱮᱢ ᱦᱚᱪᱚᱭᱮᱭᱟ᱾ ᱮᱱᱛᱮ ᱨᱮᱦᱚᱸ ᱱᱩᱭ ᱪᱮᱛᱟᱱ ᱠᱚᱪᱞᱚᱱ ᱫᱚ ᱚᱦᱚᱧ ᱥᱟᱦᱟᱣ ᱜᱮᱭᱟ᱾ ᱨᱮᱸᱜᱮᱡ ᱛᱮᱛᱟᱝ ᱵᱟᱝ ᱡᱚᱢ ᱠᱟᱛᱮ ᱜᱤᱫᱽᱨᱟᱹ ᱞᱤᱧ ᱦᱟᱨᱟ ᱟᱠᱟᱫ ᱠᱚᱣᱟ, ᱟᱵᱮᱱ ᱩᱱᱠᱩ ᱪᱮᱛᱟᱱ ᱢᱮᱫ ᱡᱩᱞᱩᱜ ᱠᱟᱱ ᱛᱟᱵᱮᱱᱟ᱾ ᱟᱵᱮᱱᱤᱡ ᱜᱤᱫᱽᱨᱟᱹ ᱠᱤ ᱟᱹᱞᱤᱧ ᱠᱟᱹᱲᱢᱤ ᱞᱮᱠᱟᱞᱤᱧ ᱫᱚᱦᱚᱭᱮ ᱛᱮ ᱚᱱᱠᱟ ᱠᱟᱛᱷᱟ ᱵᱮᱱ ᱢᱮᱛᱟᱞᱤᱧ ᱠᱟᱱᱟ? ᱛᱚᱵᱮ ᱜᱤᱫᱽᱨᱟᱹ ᱦᱟᱜ ᱡᱟᱦᱟᱱᱟᱝ ᱦᱩᱭ ᱞᱮᱱᱠᱷᱟᱱ ᱵᱚᱜᱮᱭᱟᱜ ᱫᱚ ᱵᱟᱹᱞᱤᱧ ᱢᱮᱛᱟᱵᱤᱱᱟ᱾ ᱫᱟᱫᱟ, ᱤᱧ ᱨᱮᱱ ᱜᱤᱫᱽᱨᱟᱹᱧ ᱡᱟᱦᱟᱸ ᱠᱚ ᱠᱚᱜᱮ, ᱟᱢ ᱧᱮᱞ ᱨᱮᱱ ᱫᱚ ᱪᱤᱞᱤ ᱦᱚᱸ ᱵᱟᱝ ᱠᱟᱱᱟ᱾ ᱴᱷᱤᱠ ᱜᱮᱭᱟ, ᱤᱧ ᱫᱩᱧ ᱪᱟᱞᱟᱜ ᱠᱟᱱᱟ᱾ ᱛᱚᱵᱮ ᱡᱮ ᱦᱤᱞᱳᱜ ᱫᱚ ᱠᱷᱚᱵᱚᱨ ᱠᱟᱛᱮ ᱤᱧᱟᱹᱜ ᱜᱟᱱᱟᱰᱮ ᱵᱤᱱ ᱞᱮᱵᱮᱫᱟ, ᱮᱱ ᱦᱤᱞᱳᱜ ᱫᱚ ᱵᱟᱹᱧ ᱵᱚᱞᱚ ᱦᱚᱪᱚ ᱟᱵᱤᱱᱟ᱾ ᱦᱮᱸ, ᱦᱮᱸ, ᱪᱟᱞᱟᱜ ᱢᱮ᱾ ᱢᱚᱱᱮᱭᱮᱫᱟᱭ ᱟᱨᱟᱜ ᱯᱩᱸᱰ ᱵᱮᱸᱜᱮᱫ ᱠᱟᱛᱮ ᱦᱚᱠᱟ ᱞᱮᱠᱷᱟᱱ ᱜᱮᱠᱤᱱ ᱵᱚᱛᱚᱨᱚᱜᱼᱟ᱾ ᱠᱷᱚᱨᱚ ᱫᱚ ᱚᱱᱠᱟᱱᱟᱜ ᱫᱚ ᱵᱟᱭ ᱵᱚᱛᱚᱨᱟ᱾ ᱫᱩᱞᱤ ᱜᱤᱫᱽᱨᱟᱹ ᱩᱛᱨᱟᱹᱣ ᱟᱠᱟᱱᱟ ᱢᱤᱫᱴᱟᱝ᱾ ᱟᱢ ᱫᱚ ᱞᱚᱞᱚ ᱨᱮᱭᱟᱲ ᱞᱟᱝ ᱵᱩᱡᱷᱟᱹᱣ ᱦᱚᱪᱚᱭᱮᱫ ᱢᱮᱭᱟ᱾ ᱦᱟᱯᱮ ᱥᱮ, ᱚᱠᱟ ᱥᱮᱱᱮ ᱥᱮᱱ ᱮᱱᱟ? ᱧᱮᱞ ᱞᱮᱜᱮᱧ᱾ ᱦᱮᱸ, ᱦᱮᱸ, ᱫᱩᱥᱤ ᱧᱮᱞᱮ ᱢᱮ, ᱜᱤᱫᱽᱨᱟᱹ ᱫᱚᱭ ᱩᱛᱨᱟᱹᱣ ᱟᱠᱟᱱ ᱜᱮᱭᱟ᱾ ᱮᱱᱟ ᱢᱟᱹᱭᱨᱟᱭ ᱫᱚ ᱞᱟᱹᱞᱤᱥ ᱨᱮᱭᱟᱜ ᱡᱟᱭᱜᱟ ᱵᱟᱢ ᱧᱟᱢ ᱟᱠᱟᱫᱟ? ᱩᱱᱤ ᱴᱷᱮᱱᱮᱢ ᱞᱟᱹᱞᱤᱥ ᱟᱠᱟᱫᱟ? ᱵᱟᱧᱪᱟᱣ ᱥᱮ ᱜᱚᱡ ᱞᱤᱧᱮᱢ ᱢᱚᱱᱮ ᱟᱠᱟᱫᱟ ᱟᱢ ᱫᱚ? ᱭᱩ, ᱭᱩ ᱜᱳ, ᱥᱟᱥᱤᱱ ᱞᱟᱹᱜᱤᱫ ᱛᱮᱵᱮᱱ ᱛᱟᱲᱟᱢ ᱜᱟᱸᱰᱮ ᱟᱠᱟᱫᱤᱧᱟᱹ? ᱱᱤᱭᱟᱹ ᱛᱚ ᱢᱚᱪᱟ ᱪᱮᱛᱟᱱ ᱢᱚᱪᱟ ᱪᱟᱲ ᱪᱟᱲᱚᱜ ᱠᱟᱱ ᱛᱟᱢᱟ᱾ ᱱᱤᱭᱟᱹ ᱚᱲᱟᱜ ᱠᱷᱚᱱ ᱱᱤᱠᱟᱹᱞ ᱜᱚᱫᱚᱜ ᱢᱮᱥᱮ᱾ ᱦᱮᱸ ᱭᱩ, ᱤᱧ ᱠᱤ ᱟᱵᱮᱱ ᱨᱮᱱ ᱜᱤᱫᱽᱨᱟᱹ ᱫᱚ ᱵᱟᱝ ᱠᱟᱹᱱᱟᱹᱧ? ᱡᱟᱦᱟᱸᱭ ᱜᱚ ᱵᱟᱵᱟᱣᱟᱜ ᱠᱟᱛᱷᱟ ᱵᱟᱭ ᱟᱸᱡᱚᱢᱟ, ᱩᱱᱤ ᱭᱩ, ᱡᱩᱫᱤᱢ ᱞᱟᱹᱭᱟ ᱟᱢᱨᱮᱱ ᱜᱤᱫᱽᱨᱟᱹᱧ ᱵᱟᱝ ᱠᱟᱱᱟ, ᱮᱱ ᱨᱮᱦᱚᱸ ᱵᱩᱜᱤ ᱜᱮᱭᱟ, ᱢᱮᱱᱠᱷᱟᱱ ᱛᱤᱥ ᱦᱚᱸ ᱵᱟᱧᱪᱟᱣ ᱛᱟᱦᱮᱱ ᱵᱷᱳᱨ ᱫᱚ ᱵᱟᱹᱧ ᱦᱤᱲᱤᱧ ᱵᱤᱱᱟ ᱭᱩ, ᱵᱟᱹᱧ ᱦᱤᱲᱤᱧ ᱵᱤᱱᱟ᱾ ᱱᱤᱛᱚᱜ ᱜᱮ ᱱᱚᱣᱟ ᱚᱲᱟᱜ ᱠᱷᱚᱱ ᱩᱰᱩᱠ ᱪᱟᱞᱟᱣ ᱜᱚᱫᱚᱜ ᱢᱮ᱾ ᱤᱧᱟᱹᱜ ᱢᱮᱫ ᱥᱟᱢᱟᱝ ᱨᱮ ᱟᱞᱚᱧ ᱧᱮᱞ ᱢᱮᱢᱟ᱾ ᱟᱢ ᱠᱷᱟᱹᱛᱤᱨ ᱱᱟᱯᱟᱭ ᱪᱮᱦᱨᱟ ᱥᱟᱡᱽᱞᱤ ᱢᱟᱡᱽᱞᱤ ᱨᱮᱱ ᱯᱮᱲᱟ ᱠᱚ ᱨᱩᱣᱟᱹᱲ ᱠᱟᱱᱟ᱾ ᱤᱧ ᱠᱷᱟᱹᱛᱤᱨ ᱡᱚᱠᱷᱚᱱ ᱱᱟᱯᱟᱭ ᱯᱮᱲᱟ ᱚᱲᱟᱜ ᱨᱟᱹᱯᱩᱫᱚᱜ ᱠᱟᱱᱟ, ᱤᱧ ᱫᱩᱧ ᱥᱟᱦᱟᱜ ᱠᱟᱱᱟ ᱭᱩ᱾ ᱮᱱᱛᱮ ᱨᱮᱦᱚᱸ ᱯᱮᱲᱟ ᱚᱲᱟᱜ ᱫᱚ ᱵᱟᱝᱵᱚᱱ ᱨᱟᱹᱯᱩᱫ ᱦᱚᱪᱚᱣᱟᱜᱼᱟ ᱭᱩ᱾ ᱦᱮᱸ, ᱦᱮᱸ, ᱟᱢ ᱫᱚ ᱱᱤᱛ ᱫᱚ ᱚᱰᱚᱠ ᱪᱟᱞᱟᱜ ᱢᱮ᱾ ᱟᱢ ᱠᱷᱟᱹᱛᱤᱨ ᱞᱟᱡᱟᱣ ᱚᱯᱚᱢᱟᱱ ᱥᱟᱦᱟᱣ ᱦᱩᱭᱩᱜ ᱠᱟᱱ ᱛᱟᱞᱮᱭᱟ᱾ ᱢᱮᱫ ᱦᱚᱸ ᱚᱠᱚᱭ ᱥᱟᱶ ᱵᱟᱝ ᱧᱮᱯᱮᱞ ᱫᱟᱲᱮᱭᱟᱜ ᱠᱟᱱᱟ᱾ ᱱᱤᱛ ᱜᱮ ᱚᱰᱚᱠ ᱪᱟᱞᱟᱜ ᱢᱮ ᱥᱮ ᱟᱢ ᱫᱚ, ᱱᱤᱛ ᱜᱮ ᱚᱰᱚᱠ ᱪᱟᱞᱟᱜ ᱢᱮ᱾ ᱦᱚᱯᱚᱱ ᱵᱟ ᱵᱩᱞ ᱟᱨ ᱵᱩᱞᱮ ᱛᱟᱦᱮᱸ ᱠᱟᱱ ᱫᱚ, ᱡᱟᱦᱟᱱ ᱪᱮᱫ ᱪᱤᱠᱟᱹ ᱨᱮᱱᱟᱜ ᱛᱷᱤᱨ ᱜᱮ ᱵᱟᱝ ᱧᱟᱢᱚᱜ ᱠᱟᱱᱟ᱾ ᱢᱟᱨᱟᱝ ᱵᱟ᱾ ᱵᱤᱴᱤ, ᱦᱮᱡ ᱮᱱᱟᱢ? ᱫᱮᱞᱟ᱾ ᱢᱟᱨᱟᱝ ᱵᱟ, ᱱᱟᱥᱮᱱᱟᱜ ᱦᱚᱸ ᱤᱧ ᱵᱟ ᱛᱟᱹᱠᱤᱱ ᱵᱟᱢ ᱵᱩᱡᱷᱟᱹᱣ ᱫᱟᱲᱮᱭᱟᱫ ᱠᱤᱱᱟ? ᱟᱢ ᱵᱟᱵᱟ ᱡᱮ ᱵᱩᱞᱩᱜ ᱠᱟᱱᱟ ᱵᱤᱴᱤ, ᱢᱤᱫᱴᱟᱝ ᱠᱟᱛᱷᱟ ᱦᱚᱸ ᱡᱟᱹᱱᱤᱡ ᱵᱟᱭ ᱦᱟᱛᱟᱣᱟᱜ ᱠᱟᱱᱟ᱾ ᱩᱱᱠᱤᱱ ᱫᱚ ᱦᱚᱲᱟᱜ ᱞᱟᱹᱭ ᱪᱟᱞ ᱠᱟᱛᱷᱟ ᱛᱮᱜᱮ ᱵᱟᱝᱠᱤᱱ ᱪᱟᱞᱟᱣ ᱞᱮᱱᱠᱷᱟᱱ ᱵᱩᱡᱷᱟᱹᱣ ᱠᱮᱜᱮᱭᱟ ᱠᱤᱱ ᱡᱟᱹᱱᱤᱡ᱾ ᱤᱧ ᱫᱚᱧ ᱛᱟᱲᱟᱢ ᱜᱟᱸᱰᱮ ᱟᱠᱟᱱ ᱛᱮ ᱠᱟᱹᱭ ᱦᱩᱭ ᱟᱠᱟᱱ ᱛᱤᱧᱟᱹ ᱢᱟᱨᱟᱝᱵᱟ᱾ ᱵᱟᱝ ᱵᱤᱴᱤ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱛᱚᱵᱮ ᱪᱮᱫᱟᱜ ᱢᱟᱨᱟᱝᱵᱟ, ᱤᱧ ᱨᱮᱱ ᱩᱱᱟᱹᱜ ᱥᱟᱥᱮᱛ ᱠᱚᱪᱞᱚᱱ ᱞᱩᱛᱩᱨ ᱯᱮᱨᱮᱡ ᱨᱚᱲ ᱥᱟᱦᱟᱣ ᱦᱩᱭᱩᱜ ᱠᱟᱱ ᱛᱤᱧᱟᱹ? ᱢᱤᱫ ᱫᱤᱱ ᱦᱤᱞᱳᱜ ᱫᱚ ᱴᱷᱤᱠ ᱜᱮᱠᱤᱱ ᱵᱩᱡᱟ ᱵᱤᱴᱤ, ᱡᱤᱣᱤ ᱫᱚ ᱟᱞᱚᱢ ᱠᱷᱤᱡᱞᱟᱹᱣ ᱛᱟᱢᱟ᱾ ᱵᱩᱡᱽ ᱫᱟᱲᱮᱭᱟᱜ ᱠᱟᱹᱱᱟᱹᱧ, ᱤᱧ ᱥᱟᱥᱮᱛ ᱞᱟᱹᱜᱤᱫ ᱛᱮᱜᱮ ᱯᱮ ᱛᱟᱲᱟᱢ ᱜᱟᱸᱰᱮ ᱟᱠᱟᱫᱤᱧᱟᱹ᱾ ᱜᱤᱫᱽᱨᱟᱹ ᱨᱮᱜᱮ ᱛᱚ ᱵᱩᱞᱩᱝ ᱟᱡᱚ ᱠᱟᱛᱮ ᱯᱮ ᱜᱚᱡ ᱫᱟᱲᱮ ᱠᱤᱧᱟᱹ ᱢᱟᱨᱟᱝᱵᱟ᱾ ᱪᱟᱸᱫᱚ ᱵᱚᱸᱜᱟ, ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱟᱢ ᱴᱷᱮᱱ ᱜᱮ ᱥᱩᱛᱩᱜ ᱤᱫᱤ ᱠᱟᱹᱧ ᱢᱮ ᱪᱟᱸᱫᱚ, ᱥᱩᱛᱩᱜ ᱤᱫᱤ ᱠᱟᱹᱧ ᱢᱮ᱾ ᱟᱞᱮ ᱚᱲᱟᱜ ᱨᱮᱜᱮ ᱛᱟᱦᱮᱱ ᱢᱮ ᱢᱟᱹᱭ, ᱚᱸᱰᱮ ᱠᱷᱚᱱ ᱜᱮᱞᱮ ᱦᱤᱨᱞᱟᱹ ᱠᱟᱢᱟ᱾ ᱮᱱᱦᱚᱸ ᱡᱤᱣᱤ ᱫᱚ ᱟᱞᱚᱢ ᱛᱟᱣᱟᱜ ᱛᱷᱟᱨᱠᱚᱭ ᱛᱟᱢᱟ᱾ ᱦᱟᱢᱟᱞ ᱵᱷᱟᱹᱨᱭᱟᱹ ᱜᱚᱜ ᱫᱚ ᱟᱞᱚᱢ ᱨᱤᱠᱟᱹᱭᱟ ᱫᱟᱫᱟ᱾ ᱡᱩᱫᱤ ᱢᱤᱫᱴᱟᱝ ᱨᱟᱹᱯᱩᱫ ᱴᱩᱯᱞᱟᱹᱜ ᱵᱤᱱ ᱤᱢᱟᱹᱧᱟ, ᱮᱸᱰᱮᱠᱷᱟᱱ ᱟᱹᱰᱤᱧ ᱩᱯᱠᱟᱹᱨ ᱠᱚᱜᱼᱟ᱾ ᱪᱟᱸᱫᱚ ᱡᱚᱱᱚᱢᱮ ᱮᱢ ᱟᱠᱟᱣᱟᱫᱤᱧ ᱠᱷᱟᱱ ᱡᱚᱢ ᱦᱚᱸᱧ ᱧᱟᱢ ᱜᱮᱭᱟ ᱫᱟᱫᱟ᱾ ᱪᱤᱠᱟᱹᱛᱮ ᱚᱱᱠᱟ ᱠᱟᱛᱷᱟᱢ ᱢᱮᱛᱟᱞᱤᱧ ᱠᱟᱱᱟ ᱵᱤᱴᱤ? ᱟᱹᱞᱤᱧ ᱫᱚ ᱛᱤᱥ ᱦᱚᱸ ᱚᱱᱠᱟᱱ ᱰᱟᱦᱟᱨ ᱛᱮᱫᱚ ᱵᱟᱝᱞᱤᱧ ᱪᱟᱪᱚ ᱠᱮᱢᱟ ᱵᱤᱴᱤ᱾ ᱵᱟᱲᱟᱭᱟᱹᱧ ᱢᱟᱨᱟᱝᱵᱟ, ᱵᱟᱝ ᱵᱤᱱ ᱮᱢ ᱠᱤᱧᱟᱹ᱾ ᱢᱟ ᱛᱚᱵᱮ ᱤᱧ ᱫᱚᱧ ᱪᱟᱞᱟᱜ ᱠᱟᱱᱟ ᱢᱟᱨᱟᱝᱵᱟ᱾ ᱢᱟᱨᱟᱝ ᱵᱤᱴᱤ, ᱢᱟᱨᱟᱝ ᱵᱤᱴᱤ ᱪᱟᱞᱟᱣ ᱮᱱᱟᱭ᱾ ᱢᱟᱱᱩ ᱵᱟᱹᱵᱩ, ᱫᱩᱥᱮ ᱚᱠᱟ ᱥᱮᱱᱮ ᱪᱟᱞᱟᱜ ᱠᱟᱱᱟ? ᱨᱩᱣᱟᱹᱲᱮᱢ᱾ ᱪᱟᱞᱟᱜ ᱠᱟᱹᱱᱟᱹᱧ ᱢᱟᱨᱟᱝᱵᱟ᱾ ᱚᱲᱟᱜ ᱠᱷᱚᱱ ᱩᱰᱩᱠᱚᱜ ᱫᱚ ᱚᱠᱚᱭ ᱦᱚᱸ ᱵᱟᱝ ᱠᱚ ᱫᱤᱥᱟᱹ ᱟᱠᱟᱫᱤᱧᱟ᱾ ᱱᱤᱛᱚᱜ ᱫᱚ ᱚᱠᱟᱛᱤᱧ ᱪᱟᱞᱟᱜᱼᱟ? ᱡᱟᱦᱟᱸ ᱡᱟᱦᱟᱸ ᱨᱤᱧ ᱪᱟᱞᱟᱜᱼᱟ, ᱚᱸᱰᱮ ᱜᱮ ᱤᱧ ᱫᱚ ᱫᱩᱥᱤ᱾ ᱤᱧ ᱫᱚ ᱛᱟᱲᱟᱢ ᱜᱟᱸᱰᱮ ᱜᱮᱠᱚ ᱢᱤᱛᱟᱹᱧᱟ᱾ ᱚᱠᱟ ᱨᱮᱦᱚᱸ ᱤᱧᱟᱹᱜ ᱴᱷᱟᱶ ᱫᱚ ᱵᱟᱹᱱᱩᱜᱼᱟ᱾ ᱟᱫᱚ ᱪᱟᱸᱫᱚ ᱵᱚᱸᱜᱟ, ᱟᱫᱚ ᱵᱟᱹᱧ ᱵᱤᱞᱚᱢᱟ᱾ ᱢᱟᱛᱠᱚᱢ ᱵᱟᱜᱟᱱ ᱥᱮᱱ ᱜᱤᱧ ᱪᱟᱞᱟᱣ ᱜᱚᱫ ᱞᱮᱱ ᱜᱮ᱾ ᱢᱟᱥᱴᱟᱨ ᱫᱟ, ᱢᱟᱥᱴᱟᱨ ᱫᱟ, ᱮ ᱢᱟᱥᱴᱟᱨ ᱫᱟ, ᱩᱰᱩᱠᱚᱜ ᱢᱮᱥᱮ᱾ ᱦᱳᱭ, ᱢᱟᱱᱩ ᱵᱚᱠᱚᱧ, ᱥᱮ ᱚᱠᱚᱭ? ᱦᱳᱭ᱾ ᱪᱮᱫ ᱪᱤᱠᱟᱹ ᱟᱠᱟᱱᱟ ᱩᱱᱟᱹᱜ ᱧᱤᱫᱟᱹ? ᱢᱟᱨᱟᱝ ᱢᱟᱹᱭ ᱚᱠᱟ ᱥᱮᱫ ᱪᱚᱭ ᱩᱰᱩᱠ ᱟᱠᱟᱱᱟ᱾ ᱩᱰᱩᱠ ᱟᱠᱟᱱᱟᱭ? ᱦᱮᱸ᱾ ᱥᱮᱴᱮᱨ ᱟᱠᱟᱱᱟᱭ᱾ ᱞᱟᱦᱟ ᱠᱷᱚᱱᱤᱧ ᱢᱮᱛᱟᱢ ᱠᱟᱱ ᱛᱟᱦᱮᱸᱫ, ᱱᱚᱡᱚᱨ ᱨᱮ ᱫᱚᱦᱚᱭ ᱯᱮ, ᱵᱤᱯᱚᱫ ᱦᱩᱭ ᱫᱟᱲᱮᱭᱟᱜᱼᱟ᱾ ᱢᱟᱥᱴᱟᱨ ᱫᱟ, ᱱᱤᱛᱚᱜ ᱫᱚ ᱛᱚᱵᱮ ᱚᱠᱟᱨᱮ ᱯᱟᱸᱡᱟᱭ ᱦᱩᱭᱩᱜᱼᱟ? ᱵᱟᱲᱜᱮ ᱞᱟᱛᱟᱨ ᱜᱚᱴᱟ ᱯᱮ ᱧᱮᱞ ᱟᱠᱟᱫᱮᱭᱟ ᱛᱚ? ᱚᱱᱟ ᱠᱚᱨᱮ ᱫᱚ ᱜᱚᱴᱟ ᱞᱮ ᱧᱮᱞ ᱠᱮᱫᱮᱭᱟ, ᱪᱮᱫ ᱥᱟᱲᱟ ᱥᱚᱵᱚᱫ ᱜᱮ ᱵᱟᱝᱞᱮ ᱧᱟᱢ ᱞᱮᱫᱟ᱾ ᱟᱫᱚ ᱛᱟᱦᱚᱞᱮ ᱵᱤᱞᱚᱢ ᱵᱟᱝ ᱜᱟᱱᱚᱜᱼᱟ᱾ ᱪᱚᱞᱚ, ᱪᱚᱥᱮ ᱛᱟᱲᱟᱢ ᱛᱟᱞᱟᱝ ᱢᱮ᱾ ᱢᱤᱫ ᱦᱚᱲ ᱫᱚ ᱱᱚᱣᱟ ᱠᱤᱭᱟᱹ ᱡᱷᱟᱨᱱᱟ ᱥᱮᱫ ᱛᱮ ᱟᱨ ᱢᱤᱫ ᱦᱚᱲ ᱫᱚ ᱚᱱᱟ ᱢᱟᱛᱠᱚᱢ ᱵᱟᱜᱟᱱ ᱥᱮᱫ ᱞᱟᱝ ᱪᱟᱞᱟᱜᱼᱟ᱾ ᱦᱮᱸ, ᱪᱚᱞᱚ, ᱪᱚᱞᱚ ᱞᱟᱝ ᱛᱟᱲᱟᱢ ᱜᱚᱫ ᱞᱮᱜᱮ᱾ ᱢᱟᱨᱟᱝ ᱫᱟᱫᱟ, ᱢᱟᱨᱟᱝ ᱫᱟᱫᱟ, ᱤᱠᱟᱹ ᱠᱟᱹᱞᱤᱧ ᱢᱮ ᱢᱟᱨᱟᱝ ᱫᱟᱫᱟ᱾ ᱟᱹᱞᱤᱧ ᱠᱷᱟᱹᱛᱤᱨ ᱜᱮ ᱛᱮᱦᱮᱧ ᱢᱟᱨᱟᱝ ᱵᱤᱴᱤᱭ ᱫᱟᱹᱲ ᱟᱠᱟᱫᱟ᱾ ᱱᱤᱛ ᱜᱮ ᱯᱟᱸᱡᱟ ᱟᱹᱜᱩᱭ ᱵᱤᱱ, ᱵᱟᱝᱠᱷᱟᱱ ᱨᱤᱦᱟᱹᱭ ᱫᱚ ᱵᱟᱹᱧ ᱮᱢᱟ ᱵᱤᱱ ᱠᱟᱱᱟ᱾ ᱦᱚᱲᱟᱜ ᱞᱟᱹᱭ ᱪᱟᱞ ᱠᱟᱛᱷᱟ ᱛᱮ ᱪᱟᱞᱟᱣ ᱠᱟᱛᱮ ᱟᱹᱰᱤ ᱞᱤᱧ ᱠᱟᱹᱭ ᱟᱠᱟᱫᱟ᱾ ᱤᱠᱟᱹ ᱠᱟᱹᱞᱤᱧ ᱵᱮᱱ ᱜᱚ᱾ ᱟᱹᱞᱤᱧ ᱴᱷᱮᱱ ᱤᱠᱟᱹ ᱦᱟᱛᱟᱣ ᱠᱟᱛᱮ ᱫᱚ ᱪᱮᱫ ᱦᱚᱸ ᱞᱟᱵᱷ ᱵᱟᱹᱱᱩᱜᱼᱟ᱾ ᱟᱹᱵᱤᱱᱤᱡ ᱜᱤᱫᱽᱨᱟᱹ ᱯᱟᱸᱡᱟ ᱟᱹᱜᱩ ᱠᱟᱛᱮ ᱩᱱᱤ ᱴᱷᱮᱱ ᱜᱮ ᱤᱠᱟᱹ ᱦᱟᱛᱟᱣ ᱵᱤᱱ᱾ ᱪᱚᱞᱚ ᱢᱟᱹᱭ ᱮᱸᱜᱟᱛ, ᱱᱤᱭᱟᱹ ᱩᱰᱩᱠ ᱨᱮᱜᱮ ᱞᱟᱝ ᱯᱟᱸᱡᱟ ᱟᱹᱜᱩᱭᱮᱭᱟ᱾ ᱪᱚᱞᱚ ᱞᱟᱝ᱾ ᱪᱚᱞᱚ ᱞᱟᱝ ᱜᱚ᱾ ᱦᱮᱸ, ᱪᱚᱞᱚ ᱞᱟᱝ᱾ ᱦᱚᱲᱟᱜ ᱢᱮᱫ ᱨᱮ ᱤᱧ ᱫᱚ ᱫᱳᱥᱤ, ᱤᱧ ᱫᱚ ᱛᱟᱲᱟᱢ ᱜᱟᱸᱰᱮ᱾ ᱤᱧ ᱜᱮ ᱥᱟᱹᱜᱩᱱ ᱠᱟᱹᱢᱤ ᱨᱤᱧ ᱡᱟᱜᱮᱜ ᱠᱟᱱᱟ, ᱚᱱᱟᱛᱮ ᱤᱧ ᱫᱚ ᱫᱷᱟᱹᱨᱛᱤ ᱠᱷᱚᱱ ᱵᱤᱫᱟᱹᱭᱤᱧ ᱦᱟᱛᱟᱣ ᱮᱫᱟ᱾ ᱪᱟᱸᱫᱚ ᱵᱚᱸᱜᱟ, ᱤᱧ ᱫᱚ ᱤᱠᱟᱹ ᱠᱟᱹᱧ ᱢᱮ ᱪᱟᱸᱫᱚ ᱵᱚᱸᱜᱟ᱾ ᱩᱱᱤ ᱫᱚ ᱢᱤᱫᱴᱟᱝ ᱦᱚᱲ ᱞᱮᱠᱟ ᱛᱤᱸᱜᱩᱧ ᱧᱮᱞᱮ ᱠᱟᱱᱟ᱾ ᱦᱮᱸ, ᱦᱮᱸ, ᱴᱷᱤᱠ ᱩᱱᱤ ᱠᱟᱱ ᱜᱮᱭᱟᱭ᱾ ᱵᱟᱝᱠᱷᱟᱱ ᱪᱮᱫ ᱮᱢ ᱪᱤᱠᱟᱹᱭᱮᱫᱟ ᱢᱟᱹᱭ? ᱚᱠᱚᱭ? ᱢᱟᱥᱴᱟᱨ ᱫᱟ? ᱦᱮᱸ, ᱤᱧ ᱜᱮ᱾ ᱜᱚ ᱵᱟᱵᱟ, ᱱᱚᱣᱟ ᱦᱚᱨ ᱜᱮᱠᱤᱱ ᱩᱫᱩᱜ ᱟᱠᱟᱣᱟᱫᱤᱧᱟ ᱢᱟᱥᱴᱟᱨ ᱫᱟ᱾ ᱵᱟᱝ, ᱵᱟᱝ, ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱪᱚᱞᱚ, ᱟᱢ ᱫᱚ ᱚᱲᱟᱜ ᱛᱮ ᱨᱩᱣᱟᱹᱲ ᱥᱮᱱᱚᱜ ᱢᱮ, ᱪᱚᱞᱚ᱾ ᱡᱟᱦᱟᱸ ᱚᱲᱟᱜ ᱨᱮᱱᱟᱜ ᱫᱟᱭᱟ ᱫᱩᱞᱟᱹᱲ ᱨᱟᱪᱟᱜ ᱛᱚᱯᱟᱜ ᱠᱟᱛᱮ ᱫᱮᱭᱟ ᱟᱠᱟᱫᱟᱹᱧ ᱢᱟᱥᱴᱟᱨ ᱫᱟ, ᱚᱸᱰᱮ ᱫᱚ ᱛᱤᱥ ᱦᱚᱸ ᱵᱟᱹᱧ ᱨᱩᱣᱟᱹᱲ ᱪᱟᱞᱟᱜᱼᱟ ᱢᱟᱥᱴᱟᱨ ᱫᱟ᱾ ᱤᱧᱟᱹᱜ ᱢᱤᱫᱴᱟᱝ ᱠᱟᱛᱷᱟ ᱫᱚᱦᱚᱭ ᱛᱤᱧ ᱢᱮ ᱵᱩᱰᱷᱤ, ᱱᱤᱭᱟᱹ ᱫᱷᱟᱣ ᱛᱮ ᱚᱲᱟᱜ ᱛᱮ ᱨᱩᱣᱟᱹᱲ ᱪᱟᱞᱟᱜ ᱢᱮ, ᱪᱚᱞᱚ᱾ ᱡᱤᱭᱚᱱ ᱵᱷᱳᱨ ᱵᱚᱨᱥᱤ ᱥᱮᱸᱜᱮᱞ ᱞᱮᱠᱟ ᱡᱤᱣᱤ ᱞᱟᱜ ᱞᱟᱹᱜᱤᱫ ᱛᱮᱫᱚ ᱛᱤᱥ ᱦᱚᱸ ᱵᱟᱹᱧ ᱨᱩᱣᱟᱹᱲ ᱪᱟᱞᱟᱜᱼᱟ ᱢᱟᱥᱴᱟᱨ ᱫᱟ᱾ ᱫᱩᱞᱤ, ᱟᱢᱟᱜ ᱡᱤᱣᱤ ᱞᱚᱜ ᱠᱟᱱᱛᱮ ᱤᱧᱟᱹᱜ ᱡᱤᱣᱤ ᱦᱚᱸᱛᱚ ᱮᱞᱟᱝᱚᱜ ᱠᱟᱱ ᱜᱮᱭᱟ᱾ ᱪᱚᱞᱚ, ᱪᱚᱞᱚ ᱨᱩᱣᱟᱹᱲ ᱢᱮ᱾ ᱟᱢ ᱫᱚ ᱛᱤᱨᱤ ᱡᱩᱨᱤ ᱞᱮᱠᱟᱛᱮ ᱡᱤᱭᱚᱱ ᱵᱷᱳᱨ ᱤᱧᱟᱹᱜ ᱚᱱᱛᱚᱨ ᱵᱟᱠᱷᱳᱞ ᱨᱤᱧ ᱴᱷᱟᱶ ᱤᱧ ᱮᱢᱟᱢᱟ᱾ ᱤᱧ ᱟᱢᱤᱧ ᱫᱚᱦᱚ ᱢᱮᱭᱟ᱾ ᱢᱟᱥᱴᱟᱨ ᱫᱟ, ᱢᱟᱥᱴᱟᱨ ᱫᱟ, ᱪᱮᱫ ᱮᱢ ᱞᱟᱹᱭ ᱮᱫᱟ ᱢᱟᱥᱴᱟᱨ ᱫᱟ? ᱦᱮᱸ, ᱤᱧ ᱫᱚ ᱴᱷᱤᱠ ᱜᱤᱧ ᱞᱟᱹᱭ ᱮᱫᱟ᱾ ᱪᱚᱞᱚ, ᱪᱚᱞᱚ ᱛᱟᱲᱟᱢ ᱢᱮ᱾ ᱱᱚᱣᱟ ᱫᱚ ᱪᱤᱠᱟᱹᱛᱮ ᱦᱩᱭ ᱫᱟᱲᱮᱭᱟᱜᱼᱟ ᱢᱟᱥᱴᱟᱨ ᱫᱟ? ᱤᱧ ᱫᱚ ᱛᱟᱲᱟᱢ ᱜᱟᱸᱰᱮ, ᱤᱧ ᱫᱚ ᱥᱟᱶᱛᱟ ᱨᱮᱱ ᱡᱚᱵᱽᱨᱟ᱾ ᱤᱧ ᱠᱷᱟᱹᱛᱤᱨ ᱪᱮᱫᱟᱜ ᱵᱟᱹᱲᱤᱡ ᱮᱢ ᱞᱮᱠᱷᱟᱜᱼᱟ ᱢᱟᱥᱴᱟᱨ ᱫᱟ? ᱚᱠᱚᱭ ᱞᱟᱹᱭ ᱮᱫᱟ? ᱚᱠᱚᱭ ᱞᱟᱹᱭ ᱮᱫᱟ ᱟᱢ ᱫᱚ ᱵᱟᱹᱲᱤᱡ? ᱟᱢ ᱫᱚ ᱥᱟᱶᱛᱟ ᱨᱮᱱ ᱡᱚᱵᱽᱨᱟ? ᱤᱧ ᱴᱷᱮᱱ ᱫᱚ ᱟᱢ ᱫᱚ ᱢᱩᱨᱩᱫ ᱵᱟᱦᱟ ᱠᱤᱭᱟᱹ ᱵᱟᱦᱟ ᱠᱷᱚᱱ ᱦᱚᱸ ᱥᱚᱨᱮᱥ ᱜᱮᱭᱟ᱾ ᱵᱟᱝ, ᱵᱟᱝ ᱢᱟᱥᱴᱟᱨ ᱫᱟ᱾ ᱛᱟᱲᱟᱢ ᱜᱟᱸᱰᱮ ᱫᱚ ᱪᱮᱫᱟᱜ? ᱱᱤᱨᱞᱟᱹ ᱱᱤᱪᱚᱲᱟ ᱠᱩᱲᱤ ᱜᱤᱫᱽᱨᱟᱹ ᱵᱟᱯᱞᱟ ᱠᱟᱛᱮ ᱥᱩᱠ ᱛᱮ ᱡᱤᱭᱚᱱ ᱠᱷᱟᱸᱰᱟᱣ ᱢᱮ ᱢᱟᱥᱴᱟᱨ ᱫᱟ᱾ ᱵᱟᱢ ᱯᱟᱹᱛᱭᱟᱹᱣᱟᱹᱧ ᱠᱟᱱᱟ? ᱤᱧ ᱮᱠᱟᱞ ᱵᱟᱢ ᱯᱟᱹᱛᱭᱟᱹᱣᱟᱹᱧ ᱠᱟᱱᱟ? ᱱᱚᱜᱼᱚᱭ ᱤᱧᱟᱹᱜ ᱥᱤᱵ ᱠᱟᱹᱴᱩᱵ ᱰᱟᱴᱟ ᱛᱤᱧ ᱜᱮᱨ ᱵᱚᱦᱚᱜ ᱠᱮᱫᱟ᱾ ᱧᱮᱞ ᱢᱮ, ᱧᱮᱞ ᱢᱮ, ᱱᱚᱜᱼᱚᱭ ᱢᱟᱭᱟᱢ ᱪᱮᱫ ᱞᱮᱠᱟ ᱴᱷᱚᱯ ᱴᱷᱚᱯ ᱡᱚᱨᱚᱜ ᱠᱟᱱᱟ᱾ ᱫᱩᱞᱤ, ᱧᱤᱫᱟᱹ ᱪᱟᱸᱫᱚ ᱟᱨ ᱢᱟᱛᱠᱚᱢ ᱫᱟᱨᱮ ᱥᱟᱹᱠᱷᱤ ᱠᱟᱛᱮ ᱱᱚᱣᱟ ᱢᱟᱭᱟᱢ ᱜᱮ ᱟᱢᱟᱜ ᱥᱤᱸᱫᱩᱨ ᱞᱮᱠᱟᱛᱮ ᱵᱚᱦᱚᱜ ᱚᱲᱟᱜ ᱥᱮᱫ ᱤᱧ ᱜᱚᱴᱟ ᱠᱮᱫᱟ᱾ ᱪᱮᱞᱮ, ᱱᱤᱛᱚᱜ ᱫᱚᱢ ᱯᱟᱹᱛᱭᱟᱹᱣᱮᱱᱟ? ᱪᱚᱞᱚ, ᱪᱚᱞᱚ ᱛᱟᱲᱟᱢ ᱢᱮ᱾ ᱫᱟᱫᱟ, ᱫᱟᱫᱟ, ᱫᱩᱞᱤ ᱨᱮ ᱥᱟᱡᱟᱣ ᱟᱠᱟᱱ ᱛᱟᱲᱟᱢ ᱜᱟᱸᱰᱮ ᱡᱤᱭᱚᱱᱮᱢ ᱵᱟᱧᱪᱟᱣ ᱠᱮᱫ ᱛᱤᱧᱟᱹ ᱫᱟᱫᱟ, ᱵᱟᱧᱪᱟᱣ ᱠᱮᱫ ᱛᱤᱧᱟᱹ ᱫᱟᱫᱟ᱾ ᱛᱟᱲᱟᱢ ᱜᱟᱸᱰᱮ, ᱱᱚᱣᱟ ᱜᱟᱭᱟᱱ ᱯᱮ ᱟᱸᱡᱚᱢ ᱠᱮᱫᱟ᱾ ᱱᱚᱣᱟ ᱨᱮᱠᱚ ᱥᱮᱞᱮᱫ ᱞᱮᱱᱟ ᱵᱚᱞᱚᱨᱟᱢ ᱢᱩᱨᱢᱩ, ᱦᱚᱨᱚᱯᱨᱚᱥᱟᱫᱽ ᱢᱩᱨᱢᱩ, ᱨᱚᱵᱤᱱᱫᱨᱚᱱᱟᱛᱷ ᱢᱩᱨᱢᱩ, ᱨᱟᱵᱚᱱ ᱵᱟᱥᱠᱮ, ᱥᱩᱢᱤᱢᱚᱱᱤ ᱢᱟᱱᱰᱤ ᱟᱨ ᱥᱨᱟᱵᱚᱱᱤ ᱦᱟᱸᱥᱫᱟ᱾ ᱚᱞ ᱟᱠᱟᱫᱟᱭ ᱥᱩᱱᱤᱞ ᱢᱩᱨᱢᱩ, ᱥᱟᱯᱲᱟᱣ ᱟᱠᱟᱫᱟᱭ ᱱᱤᱵᱷᱟ ᱴᱩᱰᱩ᱾